ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱥ ᱭᱩᱴᱩᱵᱽ ᱪᱮᱱᱮᱞ ᱨᱮ᱾ ᱟᱨ ᱜᱟᱛᱮ ᱠᱚ, ᱟᱯᱮ ᱛᱟᱞᱟᱨᱮ ᱢᱤᱫ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳᱧ ᱥᱟᱡᱟᱣ ᱟᱠᱟᱫ ᱛᱟᱵᱚᱱᱟ, ᱥᱟᱯᱲᱟᱣ ᱟᱠᱟᱫ ᱛᱟᱵᱚᱱᱟ᱾ ᱛᱚ ᱚᱱᱟᱜᱮ ᱱᱚᱣᱟ ᱠᱟᱜᱚᱡᱽ ᱨᱤᱧ ᱚᱞ ᱟᱠᱟᱫᱟ ᱢᱤᱫ ᱥᱮᱨᱮᱧ, ᱡᱟᱦᱟᱸ ᱫᱚ ᱵᱟᱯ ᱵᱮᱴᱟᱣᱟᱜ ᱥᱮᱨᱮᱧ ᱠᱟᱱᱟ᱾ ᱴᱷᱤᱠ ᱜᱮᱭᱟ, ᱵᱟᱯ ᱵᱮᱴᱟᱣᱟᱜ ᱥᱮᱨᱮᱧ᱾ ᱛᱚ ᱚᱱᱟᱜᱮ ᱛᱮᱦᱮᱧ ᱫᱚᱵᱚᱱ ᱟᱸᱡᱚᱢᱟ᱾ ᱟᱨ ᱪᱮᱫ ᱞᱮᱠᱟ ᱯᱮ ᱵᱩᱡᱷᱟᱹᱣ ᱛᱟᱵᱚᱱᱟ, ᱵᱟᱯ ᱵᱮᱴᱟ ᱨᱮ ᱪᱮᱫ ᱞᱮᱠᱟ ᱫᱩᱞᱟᱹᱲ ᱥᱟᱹᱜᱟᱹᱭ ᱛᱟᱦᱮᱱᱟ ᱵᱟᱝ ᱛᱟᱦᱮᱱᱟ, ᱚᱱᱟ ᱵᱚᱱ ᱟᱸᱡᱚᱢ ᱧᱟᱢᱟ᱾ ᱛᱚ ᱡᱟᱦᱟᱸ ᱜᱤᱧ ᱚᱞ ᱟᱠᱟᱫ ᱥᱮᱨᱮᱧᱟᱹᱧ, ᱛᱚ ᱪᱮᱫ ᱞᱮᱠᱟ ᱢᱚᱱᱮ ᱨᱮᱯᱮ ᱟᱹᱭᱠᱟᱹᱣᱟ, ᱵᱩᱡᱷᱟᱹᱣ ᱯᱮ, ᱚᱱᱟ ᱫᱚ ᱟᱯᱮᱭᱟᱜ ᱳᱯᱤᱱᱤᱭᱚᱱ ᱠᱟᱱᱟ᱾ ᱛᱚ ᱫᱮᱞᱟᱝ ᱛᱚᱵᱮ ᱡᱟᱹᱥᱛᱤ ᱵᱟᱵᱚᱱ ᱫᱮᱨᱤᱭᱟ ᱟᱨ ᱵᱚᱱ ᱮᱛᱚᱦᱚᱵ ᱞᱮᱜᱮ ᱱᱚᱣᱟ ᱥᱮᱨᱮᱧ ᱪᱮᱫ ᱞᱮᱠᱟ ᱢᱮᱱᱟᱜᱼᱟ᱾ ᱦᱚᱲ ᱛᱟᱞᱟᱨᱮ ᱟᱞᱚᱢ ᱠᱷᱚᱡᱚᱜᱼᱟ, ᱦᱚᱲ ᱥᱟᱢᱟᱝ ᱨᱮ ᱟᱞᱚᱢ ᱦᱩᱲᱥᱟᱹᱭᱟ, ᱦᱚᱲ ᱛᱟᱞᱟᱨᱮ ᱟᱞᱚᱢ ᱠᱷᱚᱡᱚᱜᱼᱟ, ᱦᱚᱲ ᱥᱟᱢᱟᱝ ᱨᱮ ᱟᱞᱚᱢ ᱦᱩᱲᱥᱟᱹᱭᱟ᱾ ᱮ ᱥᱳᱱᱟ ᱵᱟᱹᱵᱩ, ᱡᱟᱦᱟᱸᱢ ᱠᱷᱚᱡᱟ ᱚᱱᱟᱧ ᱟᱹᱜᱩ᱾ ᱮ ᱥᱳᱱᱟ ᱵᱟᱹᱵᱩ, ᱡᱟᱦᱟᱸᱢ ᱠᱷᱚᱡᱟ ᱚᱱᱟᱧ ᱟᱹᱜᱩ᱾ ᱦᱚᱲ ᱛᱟᱞᱟᱨᱮ ᱵᱟᱝ ᱤᱧ ᱠᱷᱚᱡᱚᱜᱼᱟ, ᱦᱚᱲ ᱥᱟᱢᱟᱝ ᱨᱮ ᱵᱟᱝ ᱤᱧ ᱦᱩᱲᱥᱟᱹᱭᱟ, ᱦᱚᱲ ᱛᱟᱞᱟᱨᱮ ᱵᱟᱝ ᱤᱧ ᱠᱷᱚᱡᱚᱜᱼᱟ, ᱦᱚᱲ ᱥᱟᱢᱟᱝ ᱨᱮ ᱵᱟᱝ ᱤᱧ ᱦᱩᱲᱥᱟᱹᱭᱟ᱾ ᱮ ᱤᱧ ᱨᱮᱱ ᱵᱟᱵᱟ, ᱤᱧ ᱞᱟᱹᱜᱤᱫ ᱠᱟᱹᱣᱰᱤᱢ ᱡᱚᱜᱟ᱾ ᱮ ᱤᱧ ᱨᱮᱱ ᱵᱟᱵᱟ, ᱤᱧ ᱞᱟᱹᱜᱤᱫ ᱠᱟᱹᱣᱰᱤᱢ ᱡᱚᱜᱟ᱾ ᱦᱚᱲ ᱛᱟᱞᱟᱨᱮ ᱟᱞᱚᱢ ᱠᱷᱚᱡᱚᱜᱼᱟ, ᱦᱚᱲ ᱛᱟᱞᱟᱨᱮ ᱵᱟᱝ ᱤᱧ ᱠᱷᱚᱡᱚᱜᱼᱟ, ᱮ ᱥᱳᱱᱟ ᱵᱟᱹᱵᱩ, ᱡᱟᱦᱟᱸᱢ ᱠᱷᱚᱡᱟ ᱚᱱᱟᱧ ᱟᱹᱜᱩ᱾